ᱛᱚᱵᱮ ᱪᱮᱫ ᱞᱮᱠᱟ ᱢᱮᱱᱟᱜ ᱯᱮᱭᱟ ᱵᱚᱭᱦᱟ ᱠᱚ? I hope ᱡᱚᱛᱚ ᱜᱮ ᱵᱮᱥ ᱨᱮᱯᱮ ᱛᱟᱦᱮᱸ ᱠᱚᱜ᱾ ᱤᱧ ᱨᱳᱢᱤᱭᱳ ᱟᱯᱮ ᱠᱚ ᱥᱟᱢᱱᱟ ᱛᱮ ᱟᱨ ᱢᱤᱫᱴᱤᱡ ᱱᱟᱣᱟ ᱵᱷᱤᱰᱤᱭᱳ ᱟᱹᱜᱩ ᱠᱟᱛᱮ ᱤᱧ ᱦᱮᱡ ᱟᱠᱟᱱᱟ, ᱚᱱᱟ ᱦᱚᱸ ᱠᱚᱥᱴᱤᱭᱩᱢ ᱢᱮᱪ ᱠᱟᱱ ᱛᱟᱵᱚᱱᱟ᱾ ᱛᱚᱵᱮ ᱧᱮᱞ ᱛᱟᱵᱚᱱ ᱯᱮ ᱠᱚᱥᱴᱤᱭᱩᱢ ᱢᱮᱪ ᱵᱷᱤᱰᱤᱭᱳ᱾ अभी मजा आएगा ना भिड़ू। ᱛᱚᱵᱮ ᱵᱚᱭᱦᱟ ᱠᱚᱯᱮ ᱧᱮᱞ ᱫᱟᱲᱮᱭᱟᱜ ᱠᱟᱱ ᱜᱮᱭᱟ, ᱚᱠᱛᱚ ᱵᱟᱝ ᱵᱤᱞᱚᱢ ᱟᱛᱮ ᱠᱚᱥᱴᱤᱭᱩᱢ ᱢᱮᱪ ᱵᱚᱱ ᱟᱨᱟᱢᱵᱚᱭᱟ᱾ ᱟᱨ ᱢᱤᱦᱤᱨ ᱵᱷᱟᱭ ᱯᱟᱥᱴᱟ ᱠᱷᱚᱱᱟᱜ ᱚᱠᱚᱭ ᱞᱟᱥᱟᱲᱦᱮᱫ ᱡᱚᱦᱟᱨ ᱠᱚ ᱫᱮᱠᱷᱟᱣ ᱟᱠᱟᱫ ᱯᱮᱭᱟ᱾ ᱛᱚ ᱧᱮᱞ ᱛᱟᱵᱚᱱ ᱯᱮ ᱠᱚᱥᱴᱤᱭᱩᱢ ᱢᱮᱪ ᱟᱨᱟᱢᱵᱚ ᱦᱩᱭ ᱟᱠᱟᱱᱟ᱾ ᱟᱨ ᱱᱚᱰᱮ ᱢᱟᱹᱡᱷᱤ ᱤᱧ ᱥᱟᱞᱟᱜ ᱛᱮ ᱦᱮᱱᱟᱜ ᱠᱟᱱ ᱠᱤᱱᱟ᱾ ᱛᱚ ᱢᱟᱹᱡᱷᱤ, ᱢᱤᱦᱤᱨ ᱵᱷᱟᱭ, ᱛᱚ ᱤᱧ ᱦᱟᱸᱜ ᱞᱮ ᱦᱚᱲ ᱠᱟᱱᱟ᱾ ᱛᱚ ᱧᱮᱞ ᱫᱟᱲᱮᱭᱟᱜ ᱠᱟᱱ ᱜᱮᱭᱟ ᱯᱮ, ᱳ ᱵᱷᱟᱭ ᱢᱤᱫᱴᱤᱡ ᱰᱟᱣᱩᱱ ᱟᱠᱟᱫᱮᱭᱟ, ᱢᱟᱹᱡᱷᱤ ᱦᱚᱸᱠᱚ ᱰᱟᱣᱩᱱ ᱟᱠᱟᱫᱮᱭᱟ᱾ ᱳ ᱵᱷᱟᱭ ᱚᱠᱚᱭ ᱜᱞᱤᱪ ᱮᱱᱟᱭ, ᱠᱚᱣᱟᱞ ᱱᱚᱣᱟ ᱯᱟᱥᱴᱟ ᱦᱤᱡᱩᱜ ᱠᱟᱱᱟᱭ᱾ ᱛᱚ ᱢᱟᱹᱡᱷᱤ ᱱᱚᱠ ᱦᱩᱭ ᱟᱠᱟᱱ ᱛᱟᱵᱚᱱᱟ, ᱢᱟᱹᱡᱷᱤ ᱠᱟᱹᱡ ᱵᱚᱱ ᱨᱤᱵᱷᱟᱭᱤᱵᱷ ᱮᱱᱟ᱾ ᱟᱨ ᱢᱤᱫ ᱯᱟᱥᱴᱟ ᱯᱷᱟᱸᱠᱟᱧ ᱫᱚᱦᱚ ᱠᱟᱜ ᱜᱮᱭᱟ, ᱵᱟᱹᱧ ᱠᱚᱵᱷᱟᱨ ᱟᱠᱟᱫ᱾ ᱛᱚ ᱟᱨᱮ ᱢᱟᱹᱡᱷᱤ ᱜᱞᱤᱪ ᱠᱤᱫᱤᱧᱟ, ᱢᱟᱹᱡᱷᱤ ᱣᱟᱞ ᱜᱤᱰᱤ ᱠᱮᱫᱟ, ᱜᱞᱤᱪ ᱠᱤᱫᱤᱧᱟ᱾ ᱛᱚ ᱱᱚᱰᱮ ᱟᱞᱮ ᱧᱮᱞ ᱫᱟᱲᱮᱭᱟᱜ ᱠᱟᱱ ᱜᱮᱭᱟ ᱯᱮ, ᱢᱤᱫ ᱦᱚᱲ ᱰᱟᱣᱩᱱ ᱦᱩᱭ ᱟᱠᱟᱱᱟ᱾ ᱛᱚ ᱩᱱᱠᱤᱱ ᱠᱞᱤᱭᱟᱨ ᱠᱟᱱᱟ ᱢᱤᱫ ᱫᱷᱟᱣ ᱨᱮ᱾ ᱛᱚ ᱠᱞᱤᱭᱟᱨ ᱟᱠᱟᱱᱟ ᱠᱤᱱ ᱦᱟᱸᱜ᱾ ᱛᱚ ᱫᱮᱠᱷᱟ ᱡᱟᱠ ᱱᱚᱰᱮ ᱠᱟᱹᱡ ᱤᱧ ᱠᱟᱹᱡ, ᱢᱟᱱᱮ ᱪᱮᱫ ᱤᱧ ᱞᱟᱹᱭᱟ, ᱛᱚ ᱦᱮᱞᱛᱷ ᱠᱟᱹᱡ ᱠᱚᱢ ᱜᱮ ᱛᱤᱧ ᱛᱟᱦᱮᱸᱫ, ᱚᱱᱟ ᱠᱷᱟᱹᱛᱤᱨ ᱢᱮᱰᱤ ᱢᱟᱨᱟ ᱛᱤᱧ ᱩᱰᱩᱠ ᱮᱱᱟ᱾ ᱟᱨ ᱢᱤᱫᱴᱤᱡ ᱤᱧ ᱜᱮ ᱵᱟᱧᱪᱟᱣ ᱟᱠᱟᱱᱟᱭ, ᱫᱮᱠᱷᱟ ᱡᱟᱠ ᱪᱮᱫ ᱪᱤᱠᱟᱹᱜ ᱠᱟᱱᱟ, ᱜᱚᱡ ᱫᱟᱲᱮᱭᱟᱭ ᱠᱟᱱᱟᱞᱤᱧ ᱥᱮ ᱵᱟᱝ᱾ ᱛᱚ ᱟᱠᱚᱣᱟᱜ ᱥᱠᱚᱣᱟᱰ ᱨᱤᱱᱤᱡ ᱵᱚᱫᱷᱮ ᱱᱩᱭ ᱜᱮ ᱟᱞᱴᱨᱟ ᱯᱨᱳ ᱠᱟᱱᱟ, ᱡᱮᱦᱮᱛᱩ ᱱᱤᱛ ᱫᱷᱟᱹᱵᱤᱡ ᱛᱮᱦᱚᱸ ᱵᱟᱧᱪᱟᱣ ᱟᱠᱟᱱ ᱜᱮᱭᱟ᱾ ᱛᱚ ᱵᱚᱭᱦᱟ ᱠᱚᱯᱮ ᱧᱮᱞ ᱫᱟᱲᱮᱭᱟᱜ ᱠᱟᱱ ᱜᱮᱭᱟ ᱚᱠᱟ ᱥᱚᱢᱚᱭ, ᱳ ᱵᱷᱟᱭ, ᱳ ᱵᱷᱟᱭ, ᱛᱟᱭᱱᱚᱢ ᱥᱮᱱ ᱠᱷᱚᱱ ᱵᱷᱟᱭ ᱥᱟᱵ, ᱟᱞᱴᱨᱟ ᱯᱨᱳ ᱫᱚ ᱛᱟᱭᱱᱚᱢ ᱥᱮᱱ ᱠᱷᱚᱱ ᱦᱚᱸᱠᱚ ᱴᱩᱴᱤᱭᱟ, ᱚᱱᱟ ᱫᱚ ᱤᱧ ᱵᱟᱹᱧ ᱵᱟᱲᱟᱭ ᱞᱮᱫᱟ᱾ ᱚᱱᱟ ᱠᱷᱟᱹᱛᱤᱨ ᱤᱧ ᱠᱚᱵᱷᱟᱨ ᱵᱟᱹᱧ ᱦᱟᱛᱟᱣ ᱞᱮᱫᱟ᱾ ᱵᱷᱟᱭ, ᱢᱟᱹᱡᱷᱤᱭᱟᱜ ᱫᱚ ᱵᱚᱰᱮ ᱢᱟᱱᱮ ᱱᱮᱴᱣᱟᱨᱠ ᱯᱨᱚᱵᱞᱮᱢ ᱮ ᱫᱮᱠᱷᱟᱭᱮᱫ ᱛᱟᱭᱟ, ᱚᱱᱟ ᱠᱷᱟᱹᱛᱤᱨ ᱟᱠᱚᱴ ᱟᱠᱚᱴᱮ ᱫᱟᱹᱲᱮᱫ ᱛᱟᱭ ᱛᱟᱦᱮᱸᱫ᱾ ᱛᱚ ᱚᱱᱟ ᱫᱚ ᱪᱮᱫ ᱦᱚᱸ ᱵᱟᱝ, ᱵᱷᱟᱭ, ᱢᱟᱹᱡᱷᱤ ᱫᱮᱠᱷᱟ ᱡᱟᱠ ᱜᱚᱡ ᱫᱟᱲᱮᱭᱟᱭ ᱠᱟᱱᱟ ᱥᱮ ᱵᱟᱝ᱾ ᱳ ᱵᱷᱟᱭ, ᱟᱨᱮ ᱵᱤᱡᱩ ᱵᱷᱟᱭ ᱦᱮᱰᱥᱚᱴ ᱛᱮ ᱢᱟᱹᱡᱷᱤ ᱜᱚᱡ ᱟᱠᱟᱫᱮᱭᱟ᱾ ᱛᱚᱵᱮ ᱵᱚᱭᱦᱟ ᱠᱚᱯᱮ ᱧᱮᱞ ᱠᱮᱫ ᱜᱮᱭᱟ, ᱦᱟᱱᱟ ᱨᱟᱣᱩᱱᱰ ᱨᱮ ᱮᱠᱞᱟ ᱛᱮᱜᱮ ᱵᱟᱱᱟ ᱦᱚᱲ ᱚᱠᱟ ᱞᱮᱠᱟ ᱠᱚ ᱧᱮᱞ ᱮᱱᱟ, ᱛᱚ ᱚᱱᱟ ᱨᱮᱱᱟᱜ ᱵᱚᱫᱞᱟ ᱦᱟᱛᱟᱣ ᱵᱟᱠᱷᱨᱟ ᱱᱚᱣᱟ ᱨᱟᱣᱩᱱᱰ ᱨᱤᱧ ᱦᱮᱡ ᱠᱟᱱᱟ᱾ ᱟᱨᱮ ᱵᱷᱟᱭ, ᱵᱚᱫᱞᱟ ᱢᱟ ᱫᱩᱨᱚᱨ ᱠᱟᱛᱷᱟ, ᱤᱧ ᱜᱮ ᱰᱮᱢᱮᱡᱽ ᱟᱫᱷᱟ ᱵᱷᱮᱥᱴ ᱠᱚᱠᱚ᱾ ᱛᱚ ᱫᱮᱠᱷᱟ ᱡᱟᱠ ᱠᱟᱹᱡ ᱵᱮᱠ ᱠᱚᱵᱷᱟᱨ ᱦᱟᱛᱟᱣ ᱠᱟᱛᱮ ᱵᱚᱱ ᱪᱟᱞᱟᱣ ᱧᱚᱜᱚᱜᱼᱟ, ᱪᱮᱫᱟᱜ ᱥᱮ ᱵᱷᱮᱥᱴ ᱠᱚ ᱵᱷᱮᱥᱴ ᱮ ᱦᱮᱸᱫᱮ ᱠᱮᱫ ᱛᱟᱭᱟ᱾ ᱳ ᱵᱷᱟᱭ, ᱠᱟᱯᱷᱤ ᱰᱮᱢᱮᱡᱽ ᱦᱚᱸ ᱵᱟᱭ ᱯᱟᱲᱟᱣ ᱟᱠᱟᱫ᱾ ᱛᱚ ᱨᱚᱥ ᱧᱚᱜ ᱟᱵᱚᱱ ᱫᱮᱠᱷᱟ ᱡᱟᱠ, ᱟᱨ ᱨᱚᱥ ᱢᱟᱵᱚᱱ ᱨᱚᱥᱟ ᱡᱮ ᱠᱚᱵᱷᱟᱨ ᱠᱷᱚᱱ ᱩᱰᱩᱠ ᱮᱱ ᱛᱚ ᱚᱠᱟ ᱥᱮᱱ᱾ ᱛᱚ ᱪᱮᱫ ᱦᱚᱸ ᱵᱟᱝ ᱠᱟᱱᱟ, ᱟᱵᱚ ᱦᱚᱸ ᱟᱹᱰᱤ, ᱳ ᱵᱷᱟᱭ, ᱦᱟᱱᱠᱟ ᱛᱮ ᱟᱹᱪᱩᱨ ᱟᱛᱮ ᱦᱤᱡᱩᱜ ᱠᱟᱱᱟ, ᱥᱚᱴ ᱵᱚᱱ ᱥᱟᱵ ᱟᱠᱟᱫ ᱵᱚᱭᱦᱟ ᱠᱚ᱾ ᱟᱨᱮ ᱵᱷᱟᱭ, ᱟᱨᱮ ᱵᱷᱟᱭ, ᱠᱚᱵᱷᱟᱨ ᱮ ᱦᱟᱛᱟᱣ ᱟᱠᱟᱫ᱾ ᱛᱚ ᱰᱟᱭᱨᱮᱠᱴ ᱵᱚᱱ ᱨᱚᱥᱮᱭᱟ ᱥᱮ ᱪᱮᱫ ᱯᱮ ᱞᱟᱹᱭᱟ? ᱦᱳᱭ, ᱨᱚᱥ ᱧᱚᱜ ᱟᱵᱚᱱ᱾ ᱛᱚ ᱚᱠᱟ ᱥᱟᱭᱤᱰ ᱨᱮ ᱦᱮᱱᱟᱜ ᱟᱠᱟᱫᱟ ᱚᱱᱟ ᱵᱟᱹᱧ ᱵᱟᱲᱟᱭᱟ᱾ ᱱᱚᱜᱼᱚ ᱱᱚᱰᱮ ᱜᱮ ᱛᱟᱦᱮᱸ ᱠᱚᱜᱼᱟ᱾ ᱵᱟᱹᱪᱩᱜ ᱟᱠᱟᱫ ᱛᱟᱭᱟ ᱵᱷᱟᱭ᱾ ᱳ ᱵᱷᱟᱭ, ᱯᱤᱝ ᱦᱟᱭᱚᱜ ᱠᱟᱱᱟ ᱵᱚᱭᱦᱟ ᱠᱚᱯᱮ ᱧᱮᱞ ᱫᱟᱲᱮᱭᱟᱜ ᱠᱟᱱ ᱜᱮᱭᱟ ᱚᱠᱟ ᱞᱮᱠᱟ ᱯᱤᱝ ᱦᱟᱭᱚᱜ ᱠᱟᱱᱟ᱾ ᱥᱚᱴᱜᱟᱱ, ᱥᱚᱴᱜᱟᱱ ᱮᱢ ᱟᱨ ᱠᱟᱹᱡ ᱢᱤᱫᱴᱤᱡ ᱦᱚᱸ ᱜᱩᱰᱤ ᱵᱟᱭ ᱵᱟᱡᱟᱜ ᱠᱟᱱᱟ ᱵᱚᱭᱦᱟ ᱠᱚ, ᱧᱮᱞ ᱫᱟᱲᱮᱭᱟᱜ ᱠᱟᱱ ᱜᱮᱭᱟ ᱯᱮ᱾ ᱟᱨ ᱠᱷᱟᱛᱚᱢ᱾ ᱟᱨ Triple kill. ᱛᱚ ᱵᱚᱭᱦᱟ ᱠᱚ, ᱧᱮᱞ ᱫᱟᱲᱮᱭᱟᱜ ᱠᱟᱱ ᱯᱮ ᱚᱠᱟ ᱞᱮᱠᱟ ᱰᱟᱣᱩᱱ ᱠᱤᱫᱤᱧᱟ ᱟᱨ ᱯᱤᱝ ᱦᱟᱭ ᱠᱷᱟᱹᱛᱤᱨ ᱜᱮ ᱚᱱᱟ ᱨᱟᱣᱩᱱᱰ ᱢᱟ᱾ ᱛᱚ ᱟᱨᱮ 104 ᱨᱮᱱᱟᱜ ᱦᱮᱰ ᱵᱟᱡᱟᱣ ᱨᱮᱦᱚᱸ ᱵᱟᱭ ᱜᱚᱡ ᱞᱮᱱᱟ᱾ ᱟᱨᱮ ᱚᱱᱟ ᱥᱟᱶᱛᱮ ᱵᱚᱰᱤ ᱥᱚᱴ᱾ ᱟᱨᱮ, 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 ᱯᱤᱝ ᱦᱟᱭ ᱮᱱ ᱛᱤᱧᱟ ᱵᱷᱟᱭ, ᱣᱟᱞ ᱵᱟᱝ, ᱳ ᱵᱷᱟᱭ, ᱢᱤᱦᱤᱨ ᱵᱷᱟᱭ ᱡᱮ UMP ᱛᱮ ᱰᱟᱣᱩᱱ ᱟᱠᱟᱫᱮ᱾ ᱛᱚ ᱪᱮᱫ ᱦᱚᱸ ᱵᱟᱝ ᱠᱟᱱᱟ, ᱤᱧ ᱠᱟᱹᱡ ᱢᱮᱰᱤ ᱢᱟᱨᱟᱣ ᱛᱮ ᱱᱚᱰᱮ ᱠᱷᱚᱱ ᱵᱚᱱ ᱩᱰᱩᱠᱚᱜᱼᱟ, ᱪᱮᱫᱟᱜ ᱥᱮ ᱦᱮᱞᱛᱷ ᱠᱚᱦᱚᱸ ᱠᱚᱢ ᱜᱮ ᱛᱟᱦᱮᱸ ᱞᱮᱱᱟ᱾ ᱛᱚ ᱟᱨ ᱧᱮᱞ ᱫᱟᱲᱮᱭᱟᱜ ᱠᱟᱱ ᱜᱮᱭᱟ ᱯᱮ ᱵᱚᱭᱦᱟ, ᱟᱠᱚᱨᱮᱱ ᱵᱟᱱᱟ ᱦᱚᱲ, ᱟᱞᱮ ᱨᱮᱱ, ᱟᱨᱮ ᱢᱤᱦᱤᱨ ᱵᱷᱟᱭ ᱠᱚ ᱰᱟᱣᱩᱱ ᱦᱩᱭ ᱟᱠᱟᱫᱟ᱾ ᱛᱚ ᱪᱟᱞᱟᱣ ᱞᱮᱱ ᱜᱤᱧ ᱨᱚᱥ ᱞᱮᱱ, ᱪᱮᱫ ᱯᱮ ᱪᱤᱠᱟᱹᱭᱟ, ᱱᱩᱠᱤᱱ ᱵᱟᱨᱭᱟ ᱜᱚᱡ ᱠᱟᱛᱮ ᱱᱚᱣᱟ ᱜᱮᱢ Double kill. ᱛᱚ ᱟᱨ ᱱᱚᱰᱮ Double kill. ᱡᱮᱦᱩ ᱟᱹᱰᱤ ᱱᱟᱯᱟᱭ ᱠᱟᱛᱷᱟ, ᱵᱟᱱᱟ ᱦᱚᱲ ᱦᱚᱸᱧ ᱜᱚᱡ ᱫᱟᱲᱮ ᱟᱠᱟᱫ ᱠᱤᱱᱟ, ᱚᱱᱟᱜᱮ ᱟᱹᱰᱤ ᱨᱟᱹᱥᱠᱟᱹ ᱠᱟᱛᱷᱟ᱾ ᱛᱚ ᱵᱚᱭᱦᱟ ᱠᱚ, ᱧᱮᱞᱮᱫᱼᱟ ᱯᱮ ᱟᱨ ᱢᱤᱫᱴᱤᱡ ᱨᱟᱣᱩᱱᱰ ᱟᱨᱟᱢᱵᱚ ᱦᱩᱭ ᱟᱠᱟᱱᱟ ᱟᱨ ᱱᱩᱠᱩ ᱪᱮᱫ ᱞᱮᱠᱟ ᱣᱟᱞ ᱜᱤᱰᱤ ᱟᱛᱮᱫ ᱠᱚ ᱦᱟᱱᱟ ᱥᱟᱭᱤᱰ ᱨᱮ ᱦᱮᱱᱟᱜ ᱠᱚᱣᱟ᱾ ᱳ ᱵᱷᱟᱭ, ᱳ ᱵᱷᱟᱭ, ᱣᱟᱞ ᱵᱟᱝ ᱜᱤᱰᱤᱜ ᱠᱟᱱᱟ ᱵᱚᱭᱦᱟ ᱠᱚ, ᱧᱮᱞᱮᱫ ᱯᱮ ᱮᱱᱟᱱ ᱨᱮ ᱣᱟᱞ ᱤᱧ ᱞᱟᱜᱟ ᱠᱟᱜ, ᱱᱤᱛ ᱟᱱᱟ ᱜᱤᱰᱤᱜ ᱠᱟᱱᱟ᱾ ᱛᱚ ᱵᱚᱭᱦᱟ ᱠᱚᱯᱮ ᱧᱮᱞ ᱫᱟᱲᱮᱭᱟᱜ ᱠᱟᱱ ᱜᱮᱭᱟ ᱛᱤᱱᱟᱹᱜ ᱜᱮᱭᱟ᱾ ᱧᱮᱞᱮᱫᱼᱟ ᱯᱮ ᱰᱮᱢᱮᱡᱽ ᱮᱱ᱾ ᱛᱚ ᱪᱮᱫ ᱦᱚᱸ ᱵᱟᱝ ᱠᱟᱱᱟ, ᱨᱚᱥ ᱧᱚᱜ ᱟᱠᱚ᱾ ᱳ ᱵᱷᱟᱭ᱾ हग दिया। अब तक तो मुझे लगा सिर्फ भाग रहा है, लेकिन ना भाई। First ᱚᱠᱟ ᱞᱮᱠᱟ ᱯᱩᱨᱟᱹ ᱠᱟᱹᱪᱨᱤ ᱞᱮᱠᱟ ᱟᱛᱮ ᱛᱤᱸᱜᱩ ᱟᱛᱮ ᱠᱚ ᱦᱮᱱᱟᱜ ᱠᱚᱣᱟ, ᱚᱠᱚᱭ ᱡᱮ ᱛᱟᱞᱟ ᱵᱚᱞᱚᱱ ᱠᱟᱱᱟ, ᱴᱩᱴᱤ ᱧᱩᱨᱮ ᱠᱟᱱᱟ ᱠᱚ ᱞᱟᱹᱭ ᱞᱮᱠᱷᱟᱱ᱾ Double kill. ᱛᱚ ᱪᱮᱫ ᱦᱚᱸ ᱵᱟᱝ ᱠᱟᱱᱟ, ᱛᱚ ᱢᱤᱦᱤᱨ ᱵᱷᱟᱭ ᱱᱤᱛ ᱫᱷᱟᱹᱵᱤᱡ ᱦᱚᱸ ᱵᱟᱧᱪᱟᱣ ᱟᱠᱟᱱ ᱜᱮᱭᱟ᱾ ᱛᱚ ᱵᱚᱭᱦᱟ ᱠᱚ ᱧᱮᱞ ᱫᱟᱲᱮᱭᱟᱜ ᱠᱟᱱ ᱜᱮᱭᱟ, ᱢᱤᱦᱤᱨ ᱱᱤᱛ ᱫᱷᱟᱹᱵᱤᱡ ᱦᱚᱸ ᱵᱟᱧᱪᱟᱣ ᱟᱠᱟᱱ ᱜᱮᱭᱟ᱾ ᱛᱚ ᱟᱡ 1 ᱵᱷᱟᱨᱥᱮᱥ 1 ᱦᱟᱸᱜ ᱦᱩᱭᱩᱜ ᱠᱟᱱᱟ ᱱᱤᱛᱚᱜ ᱫᱚ ᱵᱷᱟᱭ ᱥᱟᱵ᱾ 1 ᱵᱷᱟᱨᱥᱮᱥ, ᱳ ᱵᱷᱟᱭ, ᱳ ᱵᱷᱟᱭ, 2 HP, Mihir ᱵᱷᱟᱭ ᱛᱚ ᱜᱟᱭᱟ, ᱜᱟᱭᱟ ᱠᱷᱟᱛᱚᱢ᱾ ᱛᱚ ᱪᱮᱫ ᱦᱚᱸ ᱵᱟᱝ ᱠᱟᱱᱟ, ᱢᱤᱦᱤᱨ ᱵᱷᱟᱭ ᱱᱚᱰᱮ ᱦᱤᱞᱮᱫ ᱛᱟᱵᱚᱱᱟᱭ᱾ ᱫᱮᱠᱷᱟ ᱡᱟᱠ ᱞᱟᱥᱴ ᱦᱚᱸ ᱡᱚᱱ ᱧᱮᱞᱮᱫᱼᱟ ᱯᱮ ᱛᱤᱱᱟᱹᱜ ᱢᱟᱨᱟᱝ ᱦᱚᱯᱚᱱ ᱦᱚᱯᱚᱱ ᱥᱨᱤᱝ ᱟᱠᱟᱱᱟ᱾ ᱛᱚ ᱠᱟᱹᱡ ᱢᱟᱹᱡᱷᱤ ᱢᱟ ᱰᱟᱣᱩᱱ ᱟᱛᱮ ᱜᱮ ᱦᱮᱱᱟᱜ ᱠᱟᱫᱟ᱾ ᱟᱨ ᱫᱮᱠᱷᱟ ᱡᱟᱠ ᱢᱤᱦᱤᱨ ᱵᱷᱟᱭ ᱱᱚᱣᱟ ᱪᱮᱫ, ᱢᱤᱦᱤᱨ ᱵᱷᱟᱭ ᱱᱩᱭ ᱜᱚᱡ ᱫᱟᱲᱮᱭᱟᱜᱼᱟ ᱥᱮ ᱵᱟᱝ? ᱳ ᱵᱷᱟᱭ᱾ ᱛᱚ ᱫᱮᱠᱷᱟ ᱡᱟᱠ ᱪᱮᱫ ᱪᱤᱠᱟᱹᱜ ᱠᱟᱱᱟ᱾ ᱢᱤᱦᱤᱨ ᱵᱷᱟᱭ ᱟᱹᱰᱤ ᱵᱚᱲᱮ, ᱢᱟᱱᱮ ᱟᱹᱰᱤ ᱱᱟᱯᱟᱭ ᱢᱩভᱢᱮᱱᱴ ᱫᱮᱠᱷᱟᱣ ᱪᱟᱞᱟᱜ ᱠᱟᱱᱟ᱾ ᱳ ᱵᱷᱟᱭ, ᱣᱟᱱ ᱥᱚᱴ ᱮ ᱢᱟᱨᱟᱭᱟ ᱟᱨ ᱣᱟᱞ ᱛᱩᱨᱟᱹᱱᱛ ᱮ ᱜᱤᱰᱤ ᱠᱟᱜᱼᱟ᱾ ᱟᱨᱮ ᱵᱷᱟᱭ ᱥᱟᱵ᱾ ᱛᱚ ᱢᱤᱦᱤᱨ ᱵᱷᱟᱭ ᱢᱮᱛᱟᱭ ᱠᱟᱱᱟ ᱦᱮᱰ ᱥᱚᱴ᱾ Triple kill. Head shot ᱢᱟ ᱵᱟᱝ ᱦᱩᱭ ᱞᱮᱱᱟ, ᱠᱤᱱᱛᱩ ᱞᱟᱥᱴ ᱴᱟᱭᱤᱢ ᱨᱮ ᱵᱤᱡᱩ ᱵᱷᱟᱭ ᱛᱟᱦᱮᱸ ᱠᱟᱱᱟ᱾ ᱛᱚ ᱧᱮᱞ ᱫᱟᱲᱮᱭᱟᱜ ᱠᱟᱱ ᱯᱮ ᱵᱚᱭᱦᱟ ᱠᱚ, ᱱᱚᱜᱼᱚᱭ ᱟᱨ ᱢᱤᱫᱴᱤᱡ, ᱟᱨᱮ, ᱟᱨᱮ, ᱵᱷᱟᱭ ᱥᱟᱵ, ᱠᱟᱯᱷᱤ ᱰᱮᱢᱮᱡᱽ ᱮ ᱮᱢᱟ ᱠᱟᱫᱤᱧᱟ, ᱵᱚᱰᱤ ᱨᱮᱦᱚᱸ ᱵᱟᱝ ᱥᱮ ᱦᱮᱞᱢᱮᱴ ᱨᱮᱦᱚᱸ ᱵᱟᱝ, ᱚᱠᱟ ᱨᱮᱪᱚ ᱢᱟᱰᱚ ᱠᱟᱱᱟ, ᱛᱚᱛᱷᱟᱯᱤ ᱟᱹᱰᱤ ᱜᱟᱱ ᱰᱮᱢᱮᱡᱽ ᱮ ᱮᱢᱟ ᱠᱟᱫᱤᱧᱟ᱾ ᱛᱚ ᱠᱟᱹᱡ ᱪᱩᱞᱩᱝ ᱠᱚᱵᱷᱟᱨ ᱦᱟᱛᱟᱣ ᱛᱮ ᱢᱮᱰᱤ ᱢᱟᱨᱟᱣ ᱛᱮ ᱵᱚᱱ ᱢᱟᱲᱟᱝ ᱧᱚᱜᱚᱜᱼᱟ᱾ ᱛᱚ ᱚᱠᱟ ᱥᱟᱭᱤᱰ ᱨᱮ ᱦᱮᱱᱟᱜ ᱠᱟᱫᱮᱭᱟ ᱱᱤᱛᱚᱜ ᱢᱟ, ᱳ ᱵᱷᱟᱭ᱾ ᱧᱮᱞ ᱫᱟᱲᱮᱭᱟᱜ ᱠᱟᱱ ᱜᱮᱭᱟ ᱯᱮ ᱵᱚᱭᱦᱟ ᱠᱚ, ᱵᱚᱦᱚᱜ ᱤᱧ ᱯᱚᱥᱟᱜ ᱠᱮᱫ ᱛᱟᱭᱟ᱾ ᱛᱚ ᱚᱱᱟ ᱵᱚᱱ ᱠᱷᱚᱛᱚᱢ ᱮᱭᱟ, ᱪᱮᱫᱟᱜ ᱥᱮ, ᱳ ᱵᱷᱟᱭ, ᱧᱮᱞ ᱫᱟᱲᱮᱭᱟᱜ ᱠᱟᱱ ᱜᱮᱭᱟ ᱯᱮ, ᱪᱮᱛᱟᱱ ᱨᱮ ᱵᱟᱱᱟ ᱦᱚᱲ ᱠᱚ ᱟᱠᱚᱨᱮᱱ ᱠᱚ ᱰᱟᱣᱩᱱ ᱦᱩᱭ ᱟᱠᱟᱱᱟ, ᱢᱟᱱᱮ᱾ Double kill. ᱟᱨᱮ ᱵᱷᱟᱭ, ᱞᱟᱹᱭ ᱞᱟᱹᱭ ᱛᱮ ᱰᱟᱣᱩᱱ ᱥᱟᱞᱟᱜ ᱛᱮ ᱯᱮᱭᱟ ᱦᱚᱸᱠᱚ ᱠᱞᱤᱭᱟᱨ ᱛᱟᱨᱟ ᱟᱠᱟᱫ ᱠᱚᱣᱟ ᱦᱟᱸᱜ᱾ ᱛᱚ ᱱᱚᱣᱟ ᱫᱚ ᱪᱮᱫ ᱟᱹᱰᱤ ᱱᱟᱯᱟᱭ ᱠᱟᱛᱷᱟ ᱠᱟᱱᱟ᱾ ᱛᱚ ᱟᱨ ᱢᱤᱫᱴᱤᱡ ᱨᱟᱣᱩᱱᱰ ᱪᱟᱹᱞᱩ ᱦᱩᱭ ᱟᱠᱟᱱ ᱛᱟᱵᱚᱱᱟ᱾ ᱚᱠᱟ ᱥᱟᱭᱤᱰ ᱨᱮ ᱮᱱᱤᱢᱤ ᱦᱮᱱᱟᱜ ᱠᱚᱣᱟ ᱱᱚᱰᱮ? ᱳ ᱵᱷᱟᱭ, ᱱᱚᱰᱮ ᱜᱮ ᱧᱮᱞᱟᱢ ᱞᱮᱫᱮᱭᱟ᱾ ᱛᱟᱭᱱᱚᱢ ᱱᱚᱰᱮ ᱜᱮ ᱛᱟᱦᱮᱱᱟ᱾ ᱛᱚ ᱵᱞᱟᱥᱴ, ᱵᱞᱟᱥᱴ, ᱳ ᱵᱷᱟᱭ, ᱵᱞᱟᱥᱴ ᱱᱚᱰᱮ ᱡᱚᱢ ᱟᱠᱟᱫᱼᱟ᱾ ᱛᱚ ᱱᱩᱭ ᱫᱚ ᱱᱚᱰᱮ ᱜᱮ ᱛᱟᱦᱮᱱᱟ, ᱩᱱᱤ ᱫᱚᱵᱚᱱ ᱵᱟᱹᱜᱤᱭᱟᱭᱟ᱾ ᱟᱨᱦᱚᱸ ᱵᱚᱱ ᱧᱮᱞ ᱠᱚ ᱞᱮᱜᱮ᱾ ᱧᱮᱞ ᱫᱟᱲᱮᱭᱟᱜ ᱠᱟᱱ ᱜᱮᱭᱟ ᱯᱮ ᱪᱮᱛᱟᱱ ᱥᱮᱫ ᱨᱮ, ᱢᱟᱱᱮ ᱪᱮᱛᱟᱱ ᱫᱚ ᱪᱮᱫ, ᱤᱭᱟᱹ ᱯᱮ ᱧᱮᱞᱟ, ᱮᱱᱤᱢᱤ ᱢᱟ ᱵᱟᱱᱟ ᱦᱚᱲ ᱠᱤᱱ ᱰᱟᱣᱩᱱ ᱞᱮᱱᱟ ᱟᱨ ᱢᱤᱫ ᱦᱚᱲᱮ ᱨᱤᱵᱷᱟᱭᱤᱵᱷ ᱟᱠᱟᱱᱟ᱾ ᱳ ᱵᱷᱟᱭ ᱥᱟᱦᱟᱵ, ᱚᱸᱰᱮ ᱨᱤᱵᱷᱟᱭᱤᱵᱷ ᱟᱛᱮ ᱦᱮᱱᱟᱜ ᱠᱚᱣᱟ᱾ ᱢᱟᱹᱡᱷᱤ ᱪᱮᱛᱟᱱ ᱵᱚᱞᱚ ᱟᱛᱮ ᱴᱩᱴᱤ ᱵᱟᱠᱷᱨᱟᱧ ᱢᱮᱛᱟ ᱠᱟᱱᱟ, ᱫᱮᱠᱷᱟ ᱡᱟᱠ ᱜᱚᱡ ᱫᱟᱲᱮᱭᱟᱜ ᱠᱟᱱᱟ ᱥᱮ ᱵᱟᱝ᱾ ᱳ ᱵᱷᱟᱭ, ᱢᱟᱹᱡᱷᱤ ᱦᱚᱸ ᱜᱚᱡ ᱠᱟᱫᱮ, ᱟᱹᱰᱤ ᱱᱟᱯᱟᱭ ᱠᱟᱛᱷᱟ᱾ ᱛᱚ ᱟᱨ ᱢᱤᱫᱴᱤᱡ ᱨᱟᱣᱩᱱᱰ ᱟᱨᱟᱢᱵᱷᱚ ᱦᱩᱭ ᱟᱠᱟᱱᱟ᱾ ᱛᱚ ᱴᱩᱴᱤ ᱠᱟᱱᱟ ᱯᱟᱭᱟᱨ ᱞᱟᱜᱟᱛᱟᱨ ᱯᱷᱟᱭᱤᱴ ᱪᱟᱹᱞᱩ ᱠᱟᱱᱟ ᱟᱨ ᱢᱤᱫ ᱦᱚᱲ ᱰᱟᱣᱩᱱ, ᱟᱹᱰᱤ ᱨᱟᱹᱥᱠᱟᱹ ᱠᱟᱛᱷᱟ᱾ ᱳ ᱵᱷᱟᱭ᱾ हो जाते हैं इस उम्मीद पे, आज जीतेंगे, कल जीतेंगे, परसों जीतेंगे, रोज हारते हैं। ᱛᱚ ᱵᱚᱭᱦᱟ ᱠᱚᱯᱮ ᱧᱮᱞ ᱫᱟᱲᱮᱭᱟᱜ ᱠᱟᱱ ᱜᱮᱭᱟ ᱚᱠᱟ ᱞᱮᱠᱟ ᱯᱚᱯᱩᱞᱮᱥᱚᱱ ᱠᱚ ᱢᱟᱨᱟᱣ ᱠᱟᱱᱟ᱾ Double kill. ᱛᱚ ᱟᱹᱰᱤ ᱫᱩᱠ ᱠᱟᱛᱷᱟ ᱠᱟᱱᱟ, ᱫᱮᱠᱷᱟ ᱡᱟᱭ ᱢᱤᱦᱤᱨ ᱵᱷᱟᱭ ᱦᱮᱱᱟᱜ ᱟᱠᱟᱫᱮᱭᱟ, ᱫᱮᱠᱷᱟ ᱡᱟᱭ ᱪᱮᱫ ᱮ ᱪᱤᱠᱟᱹᱭᱮᱫᱼᱟ ᱮᱠᱞᱟ ᱣᱟᱱ ᱵᱷᱟᱨᱥᱮᱥ᱾ ᱪᱤᱠᱟᱹᱭᱟ ᱢᱤᱦᱤᱨ ᱵᱷᱟᱭ? ᱳ ᱵᱷᱟᱭ ᱥᱟᱦᱟᱵ, ᱵᱟᱭ ᱵᱟᱭ, ᱴᱟᱴᱟ, ᱜᱩᱰ ᱵᱟᱭ, ᱜᱟᱭᱟ᱾ ᱟᱹᱰᱤ ᱫᱩᱠ ᱠᱟᱛᱷᱟ, ᱫᱮᱠᱷᱟ ᱡᱟᱭ, ᱳ ᱵᱷᱟᱭ, ᱚᱠᱚᱭ ᱪᱚ ᱚᱱᱠᱟᱭ ᱴᱩᱴᱤᱧ ᱠᱟᱱᱟ, ᱞᱟᱹᱭ ᱧᱮᱞᱟ ᱠᱚ ᱵᱚᱭᱦᱟ ᱠᱚ, ᱦᱮᱞᱢᱮᱴ ᱠᱚ, ᱦᱮᱸ, ᱦᱮᱞᱢᱮᱴ ᱦᱮᱸᱫᱮ ᱤᱫᱤᱜᱼᱟ᱾ ᱟᱨᱮ, ᱟᱨᱮ, ᱯᱟᱹᱪᱷᱞᱟᱹ ᱥᱮᱱ ᱫᱚ, ᱟᱨᱮ, ᱟᱨ ᱢᱟᱛᱨᱚ 10 ᱥᱮᱠᱮᱱᱰ ᱤᱧ ᱵᱟᱧᱪᱟᱣ ᱠᱟᱱᱟ, ᱟᱨᱮ ᱵᱚᱭᱦᱟ᱾ First blood. ᱛᱚ ᱱᱚᱰᱮ ᱠᱟᱹᱡ ᱢᱮᱰᱤ ᱵᱚᱱ ᱢᱟᱨᱟᱭᱟ᱾ ᱛᱚ ᱫᱮᱠᱷᱟ ᱡᱟᱣ ᱪᱮᱫ ᱪᱤᱠᱟᱹᱜ ᱠᱟᱱᱟ᱾ ᱞᱟᱜᱟᱛᱟᱨ ᱚᱱᱛᱮ ᱨᱮ ᱯᱷᱟᱭᱤᱴ ᱦᱩᱭᱩᱜ ᱠᱟᱱᱟ᱾ ᱟᱨᱮ ᱪᱮᱛᱟᱱ ᱪᱮᱛᱟᱱ ᱛᱮ, ᱳ ᱵᱷᱟᱭ, ᱣᱟᱞ ᱠᱚ ᱯᱚᱥᱟᱜ ᱟᱛᱮᱫ ᱵᱚᱭᱦᱟ ᱠᱚᱯᱮ ᱧᱮᱞ ᱫᱟᱲᱮᱭᱟᱜ ᱠᱟᱱ ᱜᱮᱭᱟ ᱚᱠᱟ ᱞᱮᱠᱟ ᱣᱟᱞ ᱠᱚ ᱯᱚᱥᱟᱜ ᱟᱛᱮᱫ ᱠᱚ᱾ ᱳ ᱵᱷᱟᱭ, ᱨᱤᱵᱷᱟᱭᱤᱵᱷ ᱢᱮᱱᱟᱜᱼᱟ ᱟᱹᱰᱤ᱾ ᱳ ᱵᱷᱟᱭ, ᱨᱤᱵᱷᱟᱭᱤᱵᱷ, ᱟᱫᱷᱟ ᱨᱤᱵᱷᱟᱭᱤᱵᱷ ᱨᱮᱜᱮ ᱪᱟᱞᱟᱣ ᱮᱱᱟ᱾ Double kill. ᱦᱟᱛᱟᱣ ᱠᱟᱛᱮ ᱟᱹᱰᱤ ᱱᱟᱯᱟᱭ ᱠᱟᱛᱷᱟ᱾ ᱛᱚᱵᱮ ᱵᱚᱭᱦᱟ ᱠᱚᱯᱮ ᱧᱮᱞ ᱫᱟᱲᱮᱭᱟᱜ ᱠᱟᱱ ᱜᱮᱭᱟ, ᱱᱚᱣᱟ ᱟᱞᱮᱭᱟᱜ ᱪᱷᱚ ᱨᱟᱣᱩᱱᱰ ᱦᱩᱭ ᱟᱠᱟᱱᱟ ᱟᱨ ᱟᱠᱚᱣᱟᱜ ᱫᱚ ᱦᱟᱸᱜ ᱫᱩᱭ ᱜᱮ ᱦᱩᱭ ᱟᱠᱟᱱᱟ᱾ ᱛᱚ ᱱᱩᱠᱩ ᱵᱷᱟᱭ ᱥᱟᱦᱟᱵ ᱧᱮᱞ ᱫᱟᱲᱮᱭᱟᱜ ᱠᱟᱱ ᱜᱮᱭᱟ ᱯᱮ, ᱱᱮᱴᱣᱟᱨᱠ ᱯᱨᱚᱵᱞᱮᱢ ᱠᱷᱟᱹᱛᱤᱨ ᱚᱠᱟ ᱥᱮᱫ ᱨᱮ ᱛᱟᱦᱮᱸ ᱞᱮᱱᱟ ᱟᱨ ᱚᱠᱟᱨᱮ ᱴᱩᱴᱤ ᱵᱟᱡᱟᱣᱮᱱ ᱛᱮ ᱱᱚᱠ ᱮᱱᱟᱭ᱾ ᱛᱚ ᱧᱮᱞ ᱫᱟᱲᱮᱭᱟᱜ ᱠᱟᱱ ᱜᱮᱭᱟ ᱯᱮ, ᱱᱚᱣᱟ ᱫᱚ ᱠᱟᱹᱡ ᱱᱮᱴᱣᱟᱨᱠ ᱯᱨᱚᱵᱞᱮᱢ ᱠᱟᱱᱟ᱾ ᱛᱚ ᱯᱷᱚᱴᱟᱠ ᱠᱤᱱ ᱱᱚᱰᱮ ᱠᱚᱵᱷᱚᱨ ᱠᱤᱱ ᱦᱟᱛᱟᱣ ᱟᱠᱟᱫ ᱵᱚᱫᱮ᱾ ᱳ ᱵᱷᱟᱭ, ᱱᱚᱛᱮ ᱨᱮ ᱢᱤᱫᱴᱮᱱ ᱢᱮᱱᱟᱜ ᱟᱠᱟᱫ, ᱟᱨᱮ ᱠᱤᱞ ᱪᱳᱨᱤ ᱛᱚ ᱪᱮᱫ ᱦᱚᱸ ᱵᱟᱝ ᱠᱟᱱᱟ, ᱢᱤᱦᱤᱨ ᱵᱷᱟᱭ ᱩᱱᱤ ᱰᱟᱣᱩᱱ ᱟᱠᱟᱫᱮᱭᱟ᱾ ᱛᱚ ᱵᱚᱭᱦᱟ ᱠᱚᱯᱮ ᱧᱮᱞ ᱫᱟᱲᱮᱭᱟᱜ ᱠᱟᱱ ᱜᱮᱭᱟ, ᱱᱚᱣᱟ ᱨᱟᱣᱩᱱᱰ ᱨᱮ ᱡᱩᱫᱤ ᱢᱤᱫ ᱦᱚᱲ ᱢᱟᱞᱮ ᱜᱚᱡ ᱤᱭᱟᱹ ᱠᱟᱫᱮᱭᱟ, ᱟᱨ ᱜᱞᱤᱪ, ᱟᱨ ᱱᱚᱣᱟ ᱡᱩᱫᱤ ᱞᱮ ᱜᱚᱡ, ᱢᱟᱱᱮ ᱞᱮ ᱜᱚᱡ ᱠᱟᱛᱮ ᱜᱚᱡᱮᱫ ᱠᱚ ᱜᱮᱭᱟ, ᱛᱟᱦᱚᱞᱮ ᱠᱷᱟᱱ ᱦᱟᱸᱜ ᱞᱮ ᱫᱟᱲᱮᱜ ᱠᱟᱱᱟ᱾ ᱳ ᱵᱷᱟᱭ, ᱟᱹᱰᱤ ᱞᱮᱴ ᱨᱮ ᱰᱟᱣᱩᱱ ᱮᱱᱟ, ᱛᱚ ᱤᱧ ᱴᱩᱴᱤ ᱞᱮᱫᱮ ᱜᱮᱭᱟ, ᱪᱚ ᱪᱮᱫ ᱦᱚᱸ ᱵᱟᱝ ᱠᱟᱱᱟ᱾ ᱛᱚ ᱵᱚᱭᱦᱟ ᱠᱚ ᱧᱮᱞ ᱫᱟᱲᱮᱭᱟᱜ ᱠᱟᱱ ᱜᱮᱭᱟ ᱯᱮ, ᱱᱚᱣᱟ ᱜᱮᱢ ᱡᱩᱫᱤ ᱦᱟᱸᱜ ᱞᱮ ᱵᱩᱭᱟᱜ ᱜᱮᱭᱟ, ᱛᱚᱵᱮ ᱵᱚᱭᱦᱟ ᱠᱚ ᱞᱟᱭᱤᱠ ᱠᱟᱜ ᱛᱟᱵᱚᱱ ᱯᱮ, ᱟᱨ ᱚᱠᱚᱭ ᱪᱮᱱᱮᱞ ᱠᱚᱨᱮ ᱯᱮ ᱱᱟᱣᱟ ᱜᱮᱭᱟ, ᱥᱟᱵᱥᱠᱨᱟᱭᱤᱵ ᱠᱟᱜ ᱛᱟᱵᱚᱱ ᱯᱮ᱾ ᱛᱚ ᱛᱚ ᱵᱚᱭᱦᱟ ᱠᱚ, ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱛᱟᱵᱚᱱ ᱯᱮ᱾ ᱟᱨ ᱚᱠᱚᱭ ᱠᱚ ᱪᱮᱱᱮᱞ ᱨᱮ ᱡᱩᱫᱤ ᱯᱮ ᱱᱟᱣᱟ ᱜᱮᱭᱟ, ᱥᱟᱵᱥᱠᱨᱟᱭᱤᱵ ᱠᱟᱜ ᱛᱟᱵᱚᱱ ᱯᱮ᱾